ᱥᱟᱹᱜᱟᱹᱭ ᱫᱚ ᱪᱟᱸᱫᱚ ᱪᱮᱫᱟᱜ ᱵᱚᱫᱚᱞᱚᱜ? ᱟᱢ ᱜᱮᱪᱚ ᱯᱟᱞᱮᱢ ᱡᱩᱲᱟᱣ ᱞᱮᱫᱟ᱾ ᱫᱩᱞᱟᱹᱲ ᱫᱚ ᱪᱟᱸᱫᱚ ᱪᱮᱫᱟᱜ ᱱᱚᱝᱠᱟᱱᱟ? ᱟᱨᱮ, ᱫᱩᱞᱟᱹᱲ ᱫᱚ ᱵᱟᱝ ᱚᱱᱠᱟᱱᱟ, ᱫᱩᱞᱟᱹᱲ ᱨᱮ ᱦᱚᱲ ᱜᱮᱵᱚᱱ ᱚᱱᱠᱟᱱᱟ᱾ ᱪᱮᱫᱟᱜ ᱥᱮ ᱜᱟᱛᱮ ᱠᱚ, ᱟᱜᱟᱨ ᱟᱢ ᱡᱟᱦᱟᱸ ᱥᱟᱛᱮᱢ ᱫᱩᱞᱟᱹᱲ ᱠᱟᱫᱟ, ᱡᱟᱦᱟᱸ ᱥᱟᱛᱮᱢ ᱯᱨᱮᱢ ᱠᱟᱫᱟ, ᱛᱚ ᱩᱱᱤ ᱴᱷᱮᱱ ᱟᱢ ᱵᱟᱢ ᱥᱚᱱᱛᱩᱥᱴᱚᱜ ᱠᱟᱱᱟ᱾ ᱩᱱᱤ ᱵᱮᱜᱚᱨ ᱟᱢ, ᱩᱱᱤ ᱴᱷᱮᱱ ᱫᱩᱞᱟᱹᱲ ᱫᱩᱞᱟᱹᱲ ᱛᱮ ᱢᱚᱱᱮ ᱵᱟᱝ ᱵᱤᱜ ᱠᱟᱱ ᱛᱟᱢᱟ, ᱚᱱᱟ ᱠᱷᱟᱹᱛᱤᱨ ᱛᱮ ᱟᱢ ᱮᱴᱟᱜ ᱥᱟᱶ ᱯᱨᱮᱢ ᱮᱢ ᱠᱳᱥᱤᱥ ᱮᱫᱟ, ᱮᱴᱟᱜ ᱥᱟᱶ ᱮᱢ ᱨᱚᱯᱚᱲ ᱮᱫᱟ, ᱚᱱᱮ ᱚᱱᱠᱟ ᱨᱮᱜᱮ ᱫᱩᱞᱟᱹᱲ ᱫᱚ ᱯᱩᱨᱟᱹ ᱡᱷᱟᱜᱽᱲᱟ ᱦᱩᱭᱩᱜ ᱠᱟᱱᱟ᱾ ᱟᱨ ᱚᱱᱮ ᱚᱱᱠᱟ ᱨᱮᱜᱮ ᱫᱩᱞᱟᱹᱲ ᱨᱮᱫᱚ ᱫᱷᱳᱠᱟ ᱮᱢ ᱦᱩᱭᱩᱜ ᱠᱟᱱᱟ ᱟᱨ ᱵᱟᱹᱲᱤᱡᱚᱜ ᱠᱟᱱᱟ ᱵᱚᱱ ᱜᱟᱛᱮ ᱠᱚ᱾ ᱟᱨ ᱥᱟᱹᱜᱟᱹᱭ ᱫᱚ ᱪᱟᱸᱫᱚ ᱪᱮᱫᱟᱜ ᱱᱚᱝᱠᱟᱱᱟ? ᱟᱨᱮ, ᱥᱟᱹᱜᱟᱹᱭ ᱫᱚ ᱵᱟᱝ ᱚᱱᱠᱟᱱᱟ ᱫᱳᱥᱛᱳ, ᱥᱟᱹᱜᱟᱹᱭ ᱫᱚ ᱟᱵᱚ ᱥᱟᱹᱜᱟᱹᱭ ᱨᱮ ᱦᱚᱲ ᱜᱮᱵᱚᱱ ᱚᱱᱠᱟᱱᱟ᱾ ᱨᱤᱥᱛᱟ ᱪᱮᱫ ᱞᱮᱠᱟ ᱠᱚ ᱵᱮᱱᱟᱣ ᱠᱟᱫᱟ, ᱡᱟᱦᱟᱸ ᱫᱚ ᱠᱷᱮᱛ ᱵᱟᱲᱜᱮ ᱚᱠᱟ ᱞᱮᱠᱟ ᱦᱮᱱᱟᱜ ᱛᱟᱵᱚᱱᱟ, ᱥᱤᱢᱟᱹ ᱦᱮᱱᱟᱜ ᱛᱟᱵᱚᱱᱟ ᱱᱤᱱ ᱢᱟᱨᱟᱝ ᱛᱮ, ᱚᱱᱟ ᱫᱚ ᱤᱧᱟᱹᱜ ᱠᱷᱮᱛ ᱠᱟᱱᱟ, ᱚᱱᱟ ᱟᱲᱮ ᱛᱮᱢ ᱥᱤᱢᱟᱹ ᱠᱟᱫᱟ, ᱚᱱᱟ ᱥᱤᱢᱟᱹ ᱠᱷᱚᱱ ᱵᱷᱤᱛᱨᱤ ᱩᱱᱤ, ᱵᱟᱦᱨᱮ ᱦᱟᱹᱱᱤ ᱟᱨ ᱥᱤᱢᱟᱹ ᱠᱷᱚᱱ ᱵᱷᱤᱛᱨᱤ ᱟᱢ᱾ ᱛᱚ ᱚᱱᱟ ᱞᱮᱠᱟ ᱜᱮ ᱥᱟᱹᱜᱟᱹᱭ ᱦᱮᱱᱟᱜ ᱛᱟᱵᱚᱱᱟ, ᱡᱟᱦᱟᱸ ᱫᱚ ᱢᱤᱫᱴᱮᱡ ᱥᱤᱢᱟᱹ ᱦᱮᱱᱟᱜ ᱛᱟᱵᱚᱱᱟ ᱟᱨ ᱢᱚᱡᱽ ᱛᱮ ᱱᱟᱯᱟᱭ ᱛᱮ ᱛᱟᱦᱮᱱ ᱞᱟᱹᱜᱤᱫ ᱟᱨ ᱥᱟᱹᱜᱟᱹᱭ ᱥᱟᱹᱜᱟᱹᱭ ᱛᱮ ᱚᱦᱚ ᱡᱚᱱᱟᱜ ᱞᱟᱹᱜᱤᱫ ᱥᱟᱹᱜᱟᱹᱭ ᱠᱚ ᱫᱚᱦᱚ ᱟᱠᱟᱫ ᱵᱚᱱᱟ, ᱡᱟᱦᱟᱸ ᱫᱚᱠᱚ ᱢᱮᱛᱟᱜᱼᱟ ᱦᱤᱞᱤᱭᱟ ᱥᱟᱹᱜᱟᱹᱭ ᱥᱮ ᱟᱨᱦᱚᱸ ᱞᱟᱹᱴᱩ ᱠᱚ ᱞᱟᱹᱴᱩ ᱵᱟ ᱥᱟᱹᱜᱟᱹᱭ, ᱟᱭᱢᱟ ᱨᱚᱠᱚᱢ ᱥᱟᱹᱜᱟᱹᱭ ᱛᱟᱦᱮᱸ ᱫᱟᱲᱮᱭᱟᱜ ᱠᱟᱱᱟ, ᱞᱮᱠᱤᱱ ᱚᱱᱟ ᱥᱟᱹᱜᱟᱹᱭ ᱟᱵᱚ ᱵᱟᱹᱲᱤᱡ ᱵᱮᱵᱚᱦᱟᱨ ᱤᱭᱩᱡᱽ ᱠᱟᱛᱮ ᱵᱚᱱ ᱠᱟᱹᱢᱤᱭᱮᱫᱟ, ᱡᱟᱦᱟᱸ ᱫᱚ ᱦᱟᱹᱥᱤ ᱢᱟᱡᱟᱠ ᱞᱟᱹᱜᱤᱫ ᱚᱱᱟ ᱥᱟᱹᱜᱟᱹᱭ ᱠᱚ ᱫᱚᱦᱚ ᱠᱟᱫᱟ ᱟᱨ ᱨᱤᱥᱛᱟ ᱛᱮ ᱢᱚᱡᱽ ᱛᱮ ᱚᱦᱚ ᱡᱚᱱᱟᱜ ᱞᱟᱹᱜᱤᱫ ᱚᱱᱟ ᱥᱟᱹᱜᱟᱹᱭ ᱠᱚ ᱫᱚᱦᱚ ᱠᱟᱫᱟ, ᱭᱟ ᱯᱷᱤᱨ ᱡᱩᱨᱤ ᱯᱟᱹᱨᱤ ᱵᱚᱱ ᱵᱟᱱᱟᱜ ᱠᱟᱱᱟ ᱚᱱᱟ ᱥᱟᱹᱜᱟᱹᱭ ᱦᱚᱸᱠᱚ ᱫᱚᱦᱚ ᱠᱟᱫᱟ, ᱞᱮᱠᱤᱱ ᱟᱵᱚ ᱚᱱᱟ ᱜᱟᱞᱟᱛ ᱵᱚᱱ ᱤᱭᱩᱡᱽ ᱮᱫ ᱠᱟᱱᱟ᱾ ᱚᱱᱮ ᱚᱱᱟ ᱛᱮᱜᱮ ᱟᱵᱚᱣᱟᱜ ᱦᱤᱞᱤᱭᱟ ᱥᱟᱹᱜᱟᱹᱭ ᱭᱟ ᱯᱷᱤᱨ ᱟᱱ ᱥᱟᱹᱜᱟᱹᱭ ᱡᱚ ᱵᱤ ᱛᱟᱦᱮᱱ ᱠᱟᱱᱟ, ᱵᱟᱹᱲᱤᱡ ᱪᱟᱵᱟᱜ ᱠᱟᱱ ᱛᱟᱵᱚᱱᱟ ᱟᱨ ᱥᱟᱹᱜᱟᱹᱭ ᱫᱚ ᱚᱱᱠᱟᱜ ᱠᱟᱱ ᱛᱟᱵᱚᱱᱟ᱾ ᱦᱚᱲ ᱫᱚ ᱥᱟᱹᱜᱟᱹᱭ ᱫᱚ ᱵᱟᱵᱚᱱ ᱚᱱᱠᱟᱜ ᱠᱟᱱᱟ, ᱞᱮᱠᱤᱱ ᱦᱚᱲ ᱜᱮᱵᱚᱱ ᱚᱱᱠᱟᱜ ᱠᱟᱱᱟ, ᱡᱟᱦᱟᱸ ᱫᱚ ᱥᱟᱹᱜᱟᱹᱭ ᱦᱚᱸ ᱵᱟᱹᱲᱤᱡᱚᱜ ᱠᱟᱱ ᱛᱟᱵᱚᱱᱟ᱾ ᱳᱠᱮ, ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ ᱟᱢᱟᱜ ᱵᱷᱤᱰᱤᱭᱳ ᱛᱷᱚᱲᱟ ᱥᱟᱧ ᱤᱭᱩᱡᱽ ᱠᱟᱫᱟ᱾ ᱱᱤᱭᱟᱹ ᱵᱷᱤᱰᱤᱭᱳ ᱪᱮᱫᱟᱜ ᱥᱮ ᱯᱨᱚᱪᱟᱨ ᱞᱟᱹᱜᱤᱫ ᱟᱨ ᱟᱢᱟᱜ ᱵᱷᱤᱰᱤᱭᱳ ᱪᱮᱫᱟᱜ ᱥᱮ ᱯᱟᱵᱽᱞᱤᱠ ᱛᱟᱠ ᱯᱚᱦᱚᱸᱪᱟᱣ ᱞᱟᱹᱜᱤᱫ, ᱚᱱᱟᱛᱮ ᱱᱤᱭᱟᱹ ᱵᱷᱤᱰᱤᱭᱳᱧ ᱤᱭᱩᱡᱽ ᱠᱟᱫ ᱛᱟᱢᱟ᱾ ᱟᱢᱟᱜ ᱵᱷᱤᱰᱤᱭᱳ ᱤᱭᱩᱡᱽ ᱠᱟᱛᱮ ᱤᱧ ᱟᱹᱰᱤ ᱢᱟᱨᱟᱝ ᱤᱧ ᱵᱷᱩᱞ ᱠᱟᱫᱟ, ᱟᱜᱟᱨ ᱚᱱᱠᱟᱢ ᱥᱚᱪᱟᱭᱮᱫ ᱠᱟᱱ ᱠᱷᱟᱱ ᱟᱢ, ᱛᱚ ᱯᱞᱤᱡᱽ ᱤᱧ ᱠᱚᱯᱤᱨᱟᱭᱤᱴ ᱮᱢᱟᱹᱧ ᱞᱟᱦᱟᱨᱮ ᱟᱢ ᱥᱚᱵᱥᱮ ᱯᱮᱦᱞᱮ ᱤᱧ ᱥᱟᱶ ᱠᱚᱱᱴᱟᱠᱴ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱛᱟᱢᱟ, ᱥᱤᱨᱯ ᱮᱠ SMS and ᱮᱠ ᱠᱚᱞ ᱛᱮ᱾ Okay, thank you so much. ᱱᱚᱝᱠᱟᱱᱟ, ᱟᱢ ᱜᱮᱪᱚ ᱯᱟᱞᱮᱢ ᱥᱤᱨᱡᱟᱹᱣ ᱞᱮᱫᱼᱟ ᱥᱟᱹᱜᱟᱹᱭ ᱫᱚ᱾